ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱦᱳᱲᱳ ᱟᱹᱜᱩ ᱞᱮ ᱪᱟᱞᱟᱜ ᱠᱟᱱᱟ, ᱢᱟᱱᱮ ᱦᱳᱲᱳ ᱞᱮ ᱟᱹᱜᱩᱭᱮᱫᱟ ᱟᱨᱠᱤ᱾ ᱟᱡ ᱵᱟᱵᱟ ᱜᱮ ᱦᱚᱞᱟᱭ ᱟᱹᱜᱩ ᱞᱮᱫᱟ ᱠᱟᱹᱴᱤᱡ ᱥᱩᱨ ᱨᱮᱱᱟᱜ ᱜᱮ ᱥᱟᱭᱠᱮᱞ ᱛᱮ, ᱟᱨ ᱱᱤᱛᱚᱜ ᱫᱚ ᱢᱟᱱᱮ ᱥᱟᱺᱜᱤᱧ ᱧᱚᱜ ᱜᱮᱛᱟᱞᱮᱭᱟ᱾ ᱤᱧ ᱫᱚ ᱢᱤᱫ ᱵᱟᱨᱤᱧ ᱫᱤᱯᱤᱞ ᱟᱹᱜᱩᱭᱟ, ᱟᱡ ᱫᱚ ᱥᱟᱭᱠᱮᱞ ᱛᱮ ᱟᱹᱜᱩᱭᱟᱭ᱾ ᱢᱟᱱᱮ ᱤᱧ ᱵᱟᱨ ᱫᱷᱟᱣ ᱟᱹᱜᱩᱭ ᱨᱮᱦᱚᱸ ᱛᱚ ᱠᱚᱢᱚᱜ ᱛᱟᱭᱟ, ᱦᱮᱸ ᱵᱟᱝ ᱥᱮ? ᱤᱱᱟᱹ ᱦᱚᱛᱮᱡ ᱛᱮ ᱪᱟᱞᱟᱜ ᱠᱟᱱᱟᱞᱤᱧ᱾ ᱤᱧ ᱫᱚ ᱢᱤᱫ ᱫᱷᱟᱣ ᱟᱹᱜᱩ ᱛᱮᱜᱮ ᱞᱟᱸᱜᱟ ᱪᱟᱵᱟᱭᱮᱱᱟ, ᱟᱨᱦᱚᱸ ᱛᱤᱱᱟᱹᱜ ᱜᱟᱱ ᱟᱹᱜᱩᱭ ᱦᱩᱭᱩᱜᱼᱟ᱾ ᱢᱤᱫ ᱫᱷᱟᱣ ᱠᱟᱛᱮ ᱞᱤᱧ ᱟᱹᱜᱩ ᱠᱮᱫᱟ᱾ ᱟᱨ ᱥᱚᱱᱟ ᱟᱨ ᱥᱚᱱᱟ ᱟᱡ ᱵᱩᱰᱤ ᱩᱱᱠᱤᱱ ᱫᱚ ᱢᱮᱱᱟᱜ ᱠᱤᱱᱟ ᱠᱷᱮᱛ ᱨᱮ᱾ ᱢᱮᱨᱚᱢ ᱠᱤᱱ ᱤᱫᱤ ᱟᱠᱟᱫ ᱠᱚᱣᱟ, ᱚᱸᱰᱮ ᱩᱢᱩᱞ ᱢᱮᱱᱟᱜᱼᱟ, ᱚᱸᱰᱮ ᱩᱢᱩᱞ ᱨᱮᱠᱤᱱ ᱠᱷᱮᱞ ᱠᱟᱱᱟ ᱠᱤᱱ᱾ ᱜᱟᱹᱰᱤ ᱠᱚᱞᱮ ᱤᱫᱤ ᱠᱟᱫᱟ ᱫᱟᱠᱟ ᱠᱚ ᱥᱚᱱᱟ ᱞᱟᱹᱜᱤᱫ᱾ ᱛᱟᱦᱚᱞᱮ ᱢᱤᱫ ᱜᱷᱟᱹᱲᱤᱡ, ᱵᱮᱥᱤ ᱜᱷᱟᱹᱲᱤᱡ ᱫᱚ ᱦᱚᱭᱛᱳ ᱵᱟᱹᱞᱤᱧ ᱛᱟᱦᱮᱱ ᱨᱮᱦᱚᱸ, ᱡᱟᱜᱮ ᱟᱹᱜᱩᱜᱼᱟ᱾ ᱪᱟᱞᱟᱣ ᱞᱮᱱ ᱜᱤᱧ᱾ ᱥᱚᱱᱟ ᱟᱡ ᱵᱟᱵᱟ ᱫᱚ ᱥᱟᱭᱠᱮᱞ ᱛᱮ ᱪᱟᱞᱟᱣᱱᱟ, ᱧᱮᱞ ᱠᱮᱫᱮᱭᱟ ᱯᱮ᱾ ᱟᱨ ᱤᱧ ᱫᱚᱧ ᱛᱟᱲᱟᱢ ᱮᱫᱟ ᱟᱨᱠᱤ, ᱥᱟᱭᱠᱮᱞ ᱛᱮᱠᱷᱟᱱ ᱫᱚ ᱵᱮᱥᱤ ᱵᱮᱥᱤ ᱦᱤᱡᱩᱜᱼᱟ, ᱤᱱᱟᱹ ᱦᱚᱛᱮᱡ ᱛᱮ ᱥᱟᱭᱠᱮᱞ ᱛᱮ ᱪᱟᱞᱟᱣᱱᱟᱭ᱾ ᱟᱨ ᱯᱟᱹᱭᱞᱟᱹ ᱟᱹᱜᱩ ᱫᱚ ᱢᱮᱨᱚᱢ ᱠᱚᱞᱮ ᱤᱫᱤ ᱠᱮᱫ ᱠᱚᱣᱟ ᱥᱮ, ᱛᱟᱦᱚᱞᱮ ᱟᱫᱚ ᱛᱟᱲᱟᱢ ᱤᱫᱤ ᱠᱮᱫᱟᱞᱮ ᱡᱷᱚᱛᱚ ᱦᱚᱲ᱾ ᱱᱤᱛᱚᱜ ᱫᱚᱭ ᱪᱟᱞᱟᱜ ᱠᱟᱱᱟ ᱥᱟᱭᱠᱮᱞ ᱛᱮ, ᱵᱮᱥᱤ ᱵᱮᱥᱤ ᱟᱹᱜᱩᱭᱟᱭ᱾ ᱮᱠᱫᱚᱢ ᱟᱹᱰᱤ ᱥᱟᱺᱜᱤᱧ ᱢᱟᱴᱷ ᱛᱟᱞᱮ, ᱦᱟᱱᱮ ᱦᱟᱱᱛᱮ ᱨᱮ ᱯᱚᱴᱟᱥ ᱵᱟᱜᱟᱱ ᱫᱤᱥᱟᱹᱜ ᱠᱟᱱᱟ ᱥᱮ, ᱚᱱᱟ ᱯᱚᱴᱟᱥ ᱵᱟᱜᱟᱱ ᱥᱮᱫ᱾ ᱚᱱᱛᱮ ᱨᱮ ᱦᱳᱲᱳ ᱞᱮ ᱟᱹᱜᱩᱭᱮᱫᱟ, ᱯᱚᱴᱟᱥ ᱵᱟᱜᱟᱱ ᱦᱟᱱᱟ ᱫᱷᱟᱨᱮ᱾ ᱢᱟᱱᱮ ᱠᱷᱩᱵ ᱮᱠᱴᱟ ᱦᱚᱸ ᱵᱟᱭ ᱥᱩᱨᱟ ᱟᱨ ᱫᱚᱢᱮ ᱫᱚ, ᱢᱟᱱᱮ ᱫᱚᱢᱮ ᱦᱚᱸ ᱵᱟᱭ ᱥᱟᱺᱜᱤᱧᱟ, ᱢᱟᱡᱷᱟ ᱢᱟᱹᱡᱷᱤ ᱜᱮ᱾ ᱠᱤᱱᱛᱩ ᱡᱟᱦᱟᱸ ᱛᱤᱱᱟᱹᱜ ᱥᱟᱺᱜᱤᱧ ᱨᱮᱜᱮ ᱦᱳᱲᱳ ᱛᱚ ᱟᱹᱜᱩᱭ ᱦᱩᱭᱩᱜᱼᱟ, ᱦᱮᱸ ᱵᱟᱝ ᱥᱮ? ᱟᱨᱤᱧ ᱛᱤᱭᱟᱹᱜ ᱠᱮᱫᱟ ᱥᱚᱱᱟ ᱛᱟᱹᱠᱤᱱ ᱴᱷᱮᱱ ᱱᱚᱣᱟ ᱞᱟᱴᱟ ᱞᱟᱴᱟ ᱛᱮ᱾ ᱯᱚᱴᱟᱥ ᱵᱟᱜᱟᱱ ᱵᱟᱜᱟᱱ ᱛᱮ᱾ ᱪᱟᱞᱟᱜ ᱠᱟᱹᱱᱟᱹᱧ, ᱛᱟᱲᱟᱢ ᱠᱟᱹᱫᱟᱹᱧ᱾ ᱮ, ᱪᱤᱠᱟᱹ ᱵᱟᱲᱟᱜ ᱠᱟᱱᱟ? ᱯᱮᱱᱮᱢ ᱵᱷᱩᱲᱤ ᱟᱠᱟᱫ ᱫᱚ? ᱯᱮᱱ ᱢᱮᱱᱟᱜᱼᱟ, ᱵᱮᱜᱽ ᱨᱤᱧ ᱟᱹᱜᱩ ᱟᱠᱟᱫᱟ᱾ ᱯᱮᱱ ᱨᱤᱧ, ᱵᱮᱜᱽ ᱨᱮ ᱢᱮᱱᱟᱜᱼᱟ, ᱦᱚᱨᱚᱜ ᱛᱟᱢ᱾ ᱤᱧ ᱟᱹᱜᱩ ᱟᱠᱟᱫᱟ, ᱤᱧ ᱫᱚ ᱩᱛᱩᱭᱟᱢ ᱱᱟᱜ ᱠᱷᱟᱱ᱾ ᱱᱮ ᱦᱚᱨᱚᱜ ᱛᱟᱢ᱾ ᱦᱚᱨᱚᱜ ᱛᱟᱢ᱾ ᱟᱨ ᱱᱤᱭᱟᱹ ᱫᱷᱟᱣ ᱢᱟᱱᱮ ᱟᱹᱜᱩ ᱠᱟᱛᱮ ᱤᱧ ᱦᱮᱡ ᱟᱠᱟᱱᱟ ᱚᱲᱟᱜ, ᱟᱨ ᱵᱚᱥᱛᱟ ᱵᱟᱵᱮᱨ ᱞᱮ ᱡᱩᱛ ᱠᱟᱫᱟ ᱟᱨᱠᱤ, ᱵᱚᱥᱛᱟ ᱛᱮᱱᱟᱜ ᱵᱟᱵᱮᱨ, ᱵᱚᱥᱛᱟ ᱛᱮᱱᱟᱜ ᱵᱟᱵᱮᱨ ᱠᱚ ᱡᱩᱛᱟ ᱥᱮ, ᱟᱨ ᱠᱷᱚᱲ ᱛᱮᱱᱟᱜ ᱦᱚᱸ ᱫᱤᱭᱮ ᱪᱮᱫ ᱢᱮᱛᱟ ᱯᱮ, ᱮᱛᱚ ᱵᱚᱦᱚᱜ ᱦᱟᱹᱥᱩ ᱠᱟᱫᱤᱧᱟ, ᱢᱟᱱᱮ ᱛᱟᱞᱟ ᱵᱚᱦᱚᱜ ᱨᱮ ᱚᱱᱟ ᱵᱟᱵᱮᱨ ᱴᱩᱠᱩ ᱜᱮ ᱞᱟᱜᱟᱣ ᱠᱟᱫᱤᱧᱟ, ᱚᱱᱮ ᱚᱱᱠᱟ ᱦᱟᱹᱥᱩ ᱠᱟᱫᱤᱧᱟ᱾ ᱤᱱᱠᱟᱹᱛᱮ ᱟᱹᱲᱤᱥ ᱜᱮ ᱵᱚᱦᱚᱜ ᱦᱟᱹᱥᱩ ᱠᱤᱫᱤᱧᱟ, ᱩᱱ ᱥᱟᱺᱜᱤᱧ ᱠᱷᱚᱱ ᱫᱤᱯᱤᱞ ᱟᱹᱜᱩ, ᱟᱨᱦᱚᱸ ᱡᱩᱫᱤ ᱮᱠᱫᱚᱢ ᱢᱟᱱᱮ ᱚᱱᱟ ᱵᱟᱵᱮᱨ ᱨᱮᱜᱮ ᱵᱚᱦᱚᱜ ᱯᱟᱲᱟᱣ ᱠᱟᱱ ᱛᱤᱧᱟᱹ, ᱯᱩᱨᱟᱹ ᱛᱟᱞᱟ ᱵᱚᱦᱚᱜ ᱨᱮ ᱚᱱᱟ ᱵᱟᱵᱮᱨ ᱜᱮ᱾ ᱛᱟᱦᱚᱞᱮ ᱟᱫᱚ ᱫᱤᱭᱮ ᱟᱞᱮ ᱯᱟᱥᱮ ᱚᱲᱟᱜ ᱨᱮᱱ ᱩᱱᱠᱩ ᱦᱚᱸᱠᱚ ᱟᱹᱜᱩᱭᱮᱫᱟ ᱦᱩᱲᱩ, ᱫᱤᱭᱮ ᱟᱫᱚᱧ ᱢᱮᱛᱟ ᱠᱚ ᱠᱟᱱᱟ, ᱫᱚᱢᱮ ᱵᱚᱦᱚᱜ ᱦᱟᱹᱥᱩ ᱠᱤᱫᱤᱧᱟ ᱟᱹᱜᱩ ᱛᱮᱜᱮ᱾ ᱟᱫᱚ ᱠᱚ ᱢᱤᱛᱟᱹᱧ ᱠᱟᱱᱟ, ᱪᱮᱫ ᱟᱹᱞᱩ ᱵᱚᱥᱛᱟ ᱨᱮᱱᱟᱜ ᱵᱟᱵᱮᱨ ᱵᱮᱱᱟᱣ ᱢᱮ, ᱚᱱᱟ ᱛᱮᱫᱚ ᱵᱟᱝ ᱦᱟᱹᱥᱩᱣᱟ᱾ ᱫᱤᱭᱮ ᱩᱱᱠᱩᱣᱟᱜ ᱵᱩᱫᱽᱫᱷᱤ ᱛᱮᱜᱮ ᱟᱹᱞᱩ ᱵᱚᱥᱛᱟ ᱨᱮᱱᱟᱜ ᱵᱟᱵᱮᱨᱤᱧ ᱵᱮᱱᱟᱣ ᱠᱮᱫᱟ ᱟᱨᱤᱧ ᱦᱮᱡ ᱮᱱᱟ᱾ ᱟᱨ ᱥᱳᱱᱟ ᱧᱮᱞᱮ ᱯᱮ ᱪᱮᱫ ᱞᱮᱠᱟ ᱦᱟᱱᱛᱮ ᱱᱟᱛᱮᱜ ᱠᱟᱱᱟ, ᱢᱤᱫ ᱴᱷᱮᱱ ᱦᱚᱸ ᱢᱤᱫ ᱡᱟᱭᱜᱟ ᱨᱮᱫᱚ ᱵᱟᱹᱱᱩᱭᱟ᱾ ᱦᱮᱡ ᱛᱚᱨᱟ ᱦᱚᱸᱧ ᱧᱮᱞᱮ ᱠᱟᱱᱟ, ᱱᱚᱸᱰᱮ ᱵᱟᱹᱱᱩᱭᱟ, ᱜᱚᱴᱟ ᱜᱟᱹᱰᱤ ᱠᱚᱭ ᱦᱟᱱᱛᱮ ᱱᱟᱛᱮ ᱟᱠᱟᱫ ᱛᱟᱭᱟ᱾ ᱟᱨ ᱱᱚᱸᱰᱮᱱᱟᱜ ᱫᱚ ᱯᱨᱟᱭ ᱪᱟᱵᱟ ᱦᱮᱡ ᱟᱠᱟᱱᱟ, ᱟᱨ ᱢᱤᱫ ᱵᱟᱨ ᱫᱷᱟᱣ ᱠᱷᱟᱱ ᱜᱮ ᱪᱟᱵᱟᱜᱼᱟ᱾ ᱟᱫᱚ ᱤᱧ ᱫᱚ ᱵᱟᱹᱧ ᱤᱫᱤᱭᱟ, ᱞᱟᱸᱜᱟ ᱪᱟᱵᱟᱭᱮᱱᱟᱹᱧ ᱮᱠᱫᱚᱢ, ᱯᱮ ᱯᱩᱱ ᱫᱷᱟᱣ ᱤᱧ ᱤᱫᱤ ᱠᱮᱫᱟ᱾ ᱟᱨ ᱚᱱᱟ ᱠᱚᱫᱚ ᱵᱟᱵᱟ, ᱟᱡ ᱵᱟᱵᱟ ᱜᱮ ᱥᱟᱭᱠᱮᱞ ᱛᱮ ᱤᱫᱤᱭᱟᱭ ᱟᱨ ᱥᱳᱱᱟᱭ ᱦᱤᱡᱩᱜ ᱠᱟᱱᱟ᱾ ᱟᱨ ᱪᱮᱫ ᱤᱧ ᱢᱮᱛᱟ ᱯᱮᱭᱟ, ᱱᱚᱸᱰᱮ ᱮᱠᱫᱚᱢ ᱞᱮᱸᱜᱟ ᱫᱷᱟᱨᱮ, ᱢᱟᱱᱮ ᱟᱞᱮᱭᱟᱜ ᱱᱚᱸᱰᱮ ᱡᱟ ᱠᱷᱮᱛ, ᱢᱤᱫ ᱫᱷᱟᱨᱮ ᱜᱮ ᱯᱷᱟᱸᱠᱟ ᱜᱮᱭᱟ ᱟᱨ ᱯᱮ ᱫᱷᱟᱨᱮ ᱫᱚ, ᱢᱤᱫ ᱫᱷᱟᱨᱮ ᱫᱚ ᱵᱟᱜᱟᱱ ᱢᱮᱱᱟᱜᱼᱟ ᱟᱨ ᱢᱤᱫ ᱫᱷᱟᱨᱮ ᱫᱚ ᱵᱤᱨ, ᱵᱟᱨ ᱫᱷᱟᱨᱮ ᱵᱟᱜᱟᱱ, ᱢᱤᱫ ᱫᱷᱟᱨᱮ ᱵᱤᱨ᱾ ᱟᱨ ᱥᱳᱱᱟ ᱡᱟᱭ ᱪᱮᱪᱟᱜ ᱠᱟᱱᱟ, ᱡᱟ ᱥᱟᱰᱮ ᱠᱟᱱ ᱛᱟᱭᱟ ᱨᱚᱲ, ᱮᱠᱫᱚᱢ ᱟᱹᱰᱤ ᱥᱟᱺᱜᱤᱧ ᱠᱷᱚᱱ ᱟᱸᱡᱚᱢᱚᱜ ᱠᱟᱱ ᱛᱟᱭᱟ᱾ ᱟᱨ ᱫᱚᱢᱮ ᱜᱳᱞ ᱫᱟᱭ, ᱢᱟ ᱵᱟᱵᱟ, ᱢᱟᱢᱟ, ᱢᱟᱱᱮ ᱡᱟ ᱞᱟᱹᱭ ᱫᱟᱲᱮᱭᱟᱜ ᱠᱟᱱᱟᱭ ᱛᱟᱭ ᱜᱳᱞ ᱫᱟ᱾ ᱟᱨ ᱱᱚᱜᱼᱚᱭ ᱱᱤᱛᱚᱜ ᱫᱚ ᱚᱲᱟᱜ ᱞᱤᱧ ᱦᱮᱡ ᱮᱱᱟ ᱥᱳᱱᱟ ᱛᱟᱹᱞᱤᱧ᱾ ᱟᱨ ᱛᱤᱱᱟᱹᱜ ᱜᱟᱱ ᱵᱟᱡᱟᱜ ᱠᱟᱱᱟ? 1ᱴᱟ 2ᱴᱟ ᱜᱟᱱ, ᱵᱮᱥᱤ ᱫᱚ ᱟᱹᱣᱨᱤ ᱵᱟᱡᱟᱜᱼᱟ᱾ ᱱᱚᱜᱼᱚᱭ ᱦᱮᱡ ᱠᱟᱛᱮ ᱠᱟᱹᱴᱤᱡ ᱦᱟᱞᱠᱟ ᱦᱟᱞᱠᱟ ᱛᱩᱯᱩ ᱦᱩᱭᱩᱜᱼᱟ᱾ ᱟᱨ ᱥᱳᱱᱟᱭ ᱛᱟᱲᱟᱢ ᱟᱠᱟᱫᱟ ᱚᱲᱟᱜ ᱥᱮᱫ ᱞᱤᱧ ᱛᱤᱭᱳᱜ ᱟᱠᱟᱫ ᱛᱮ᱾ ᱱᱤᱛᱚᱜ ᱦᱮᱡ ᱠᱟᱛᱮ ᱫᱟᱠᱟ ᱪᱚᱸᱫᱟᱭ ᱦᱩᱭᱩᱜ ᱛᱟᱹᱞᱤᱧᱟ, ᱢᱟᱱᱮ ᱞᱟᱸᱜᱟ ᱪᱟᱵᱟ ᱟᱠᱟᱱᱟᱞᱤᱧ ᱯᱩᱨᱟᱹ᱾ ᱦᱮᱸ ᱥᱮ ᱵᱟᱝ ᱥᱳᱱᱟ? ᱤᱧ ᱫᱚ ᱫᱚᱢᱮ ᱞᱟᱸᱜᱟ ᱪᱟᱵᱟ᱾ ᱟᱢ ᱞᱟᱸᱜᱟ ᱪᱟᱵᱟ? ᱚ, ᱥᱳᱱᱟ ᱫᱚ ᱵᱟᱭ ᱞᱟᱸᱜᱟ ᱟᱠᱟᱱᱟ, ᱤᱧ ᱜᱤᱧ ᱞᱟᱸᱜᱟ ᱟᱠᱟᱱᱟ ᱥᱩᱫᱷᱩ ᱞᱟᱹᱭᱫᱟᱭ᱾ ᱛᱤᱭᱟᱹᱜ ᱠᱮᱫᱟᱞᱤᱧ, ᱵᱟᱵᱟᱨᱮ, ᱡᱟ ᱞᱟᱸᱜᱟ ᱪᱟᱵᱟᱧ ᱵᱩᱡᱷᱟᱹᱣ ᱠᱟᱫᱟ ᱥᱳᱱᱟ ᱤᱧ ᱫᱚ᱾ ᱛᱩᱯᱩ ᱟᱹᱣᱨᱤ ᱞᱤᱧ ᱛᱩᱯᱩᱱᱟ, ᱫᱟᱜ ᱪᱚᱸᱫᱟᱭ ᱦᱩᱭᱩᱜᱼᱟ, ᱞᱚᱞᱚ ᱫᱟᱜ, ᱛᱟᱨᱯᱚᱨᱮ ᱛᱩᱯᱩ ᱦᱩᱭᱩᱜᱼᱟ᱾ ᱥᱳᱱᱟ ᱦᱟᱞᱠᱟ ᱯᱷᱟᱞᱠᱟ ᱛᱩᱯᱩᱭᱟᱹᱧ, ᱫᱚᱢᱮ ᱫᱚ ᱵᱟᱝ᱾ ᱥᱚᱢᱚᱭ ᱯᱟᱨᱚᱢ ᱟᱠᱟᱱᱟ ᱛᱩᱯᱩ ᱨᱮᱱᱟᱜ ᱛᱤᱧ ᱫᱚ᱾ ᱱᱚᱜᱼᱚᱭ ᱱᱚᱣᱟ ᱠᱚ ᱟᱹᱜᱩ ᱪᱟᱵᱟᱭᱮᱱᱟ, ᱟᱨ ᱢᱤᱫ ᱫᱷᱟᱣ ᱡᱟᱹᱱᱤᱡ ᱟᱹᱜᱩᱭᱟ ᱞᱟᱥᱴ, ᱮᱸᱰᱮᱠᱷᱟᱱ ᱜᱮ ᱴᱷᱤᱠᱚᱜᱼᱟ᱾ ᱢᱟᱱᱮ ᱴᱷᱤᱠᱚᱜ ᱵᱚᱞᱛᱮ ᱪᱟᱵᱟᱜᱼᱟ᱾ ᱚᱱᱟ ᱫᱚ ᱟᱞᱟᱫᱟ ᱦᱩᱲᱩ ᱠᱟᱱᱟ᱾ ᱪᱮᱫ ᱡᱷᱤᱡ ᱛᱟᱞᱟᱝ ᱢᱮ, ᱞᱚᱞᱚ ᱜᱮᱭᱟ᱾ ᱪᱤᱠᱟᱹᱭᱮᱱ ᱛᱟᱭᱟ ᱛᱤ ᱵᱮᱪᱟᱨᱟ᱾ ᱩᱱᱤ ᱢᱮᱢᱮᱫ ᱞᱟᱜᱮᱫ ᱛᱟᱵᱚᱱᱟᱭ᱾ ᱮᱭ, ᱡᱟ, ᱚᱠᱚᱭ ᱠᱚ ᱵᱚᱞᱚᱱ ᱠᱟᱱᱟ, ᱵᱮᱨᱚ᱾ ᱡᱟ, ᱫᱮᱞᱟ, ᱵᱚᱞᱚ ᱢᱮ, ᱫᱮᱞᱟ᱾ ᱞᱟᱸᱜᱟ ᱪᱟᱵᱟᱭᱮᱱᱟᱭ᱾ ᱢᱮᱨᱚᱢᱮ ᱨᱟᱜ ᱫᱟ᱾ ᱢᱮᱨᱚᱢ ᱡᱚᱛᱚ ᱞᱮ ᱤᱫᱤ ᱟᱠᱟᱫ ᱠᱚᱣᱟ ᱛᱮᱦᱮᱧ ᱫᱚ, ᱢᱮᱨᱚᱢᱮ ᱨᱟᱜ᱾ ᱦᱮᱸ? ᱜᱟᱹᱰᱤᱢ ᱞᱟᱜᱟᱭ ᱛᱟᱢᱟ? ᱪᱮᱫᱟᱜ? ᱜᱟᱹᱰᱤ ᱤᱫᱤ ᱟᱠᱟᱫ ᱛᱟᱦᱮᱱᱟ, ᱢᱤᱫᱴᱤᱡ ᱜᱟᱹᱰᱤ, ᱚᱱᱮ ᱪᱟᱠᱟ ᱫᱚᱭ ᱵᱷᱩᱲᱤ ᱟᱠᱟᱫ ᱛᱟᱭᱟ ᱟᱨ ᱤᱭᱟᱹ ᱛᱮᱫ ᱤᱫᱤ ᱠᱟᱫᱟ᱾ ᱫᱟᱠᱟ ᱨᱮᱸᱜᱮᱡ ᱠᱟᱱᱟ, ᱫᱟᱠᱟ ᱪᱚᱸᱫᱟᱭ ᱦᱩᱭᱩᱜᱼᱟ, ᱦᱮᱸ ᱪᱮ? ᱟᱨ ᱥᱳᱱᱟ ᱥᱠᱩᱞ ᱫᱟᱠᱟ ᱛᱟᱦᱮᱸ ᱠᱟᱱ ᱛᱟᱭᱟ, ᱚᱱᱟ ᱜᱮᱞᱤᱧ ᱡᱚᱢ ᱠᱟᱫᱟ ᱟᱹᱞᱤᱧ ᱫᱚ᱾ ᱦᱮᱸ, ᱢᱮ, ᱢᱮ᱾ ᱦᱚᱞᱟ ᱠᱷᱚᱱ ᱦᱩᱲᱩ ᱟᱹᱜᱩᱜ ᱠᱟᱱ ᱛᱟᱞᱮᱭᱟ, ᱛᱮᱦᱮᱧ ᱦᱚᱸ ᱢᱟᱱᱮ ᱜᱮᱢᱮᱨ ᱠᱮᱫᱟᱞᱮ ᱮᱱᱟᱱ ᱠᱷᱚᱱ ᱜᱮ, ᱳᱭ 11ᱴᱟ ᱥᱮᱫ ᱠᱷᱮᱛ ᱞᱮ ᱪᱟᱞᱟᱣ ᱠᱟᱱᱟ᱾ ᱵᱟᱨ ᱯᱮ ᱫᱷᱟᱣ ᱫᱚ ᱵᱟᱝ, ᱯᱮ ᱛᱷᱮᱠᱮ ᱯᱩᱱ ᱫᱷᱟᱣ ᱦᱩᱭᱩᱜᱼᱟ ᱟᱹᱜᱩ᱾ ᱤᱧ ᱪᱟᱞᱟᱜ ᱠᱟᱱᱟ ᱱᱤᱛᱚᱜ ᱦᱚᱸ, ᱢᱟᱱᱮ ᱯᱮ ᱯᱩᱱ ᱫᱷᱟᱣ ᱜᱮᱞᱮ ᱟᱹᱜᱩ ᱠᱮᱫᱟ, ᱤᱧᱤᱧ ᱟᱹᱜᱩ ᱠᱮᱫᱟ ᱟᱨᱠᱤ᱾ ᱟᱨ ᱥᱳᱱᱟᱭᱤᱡ ᱵᱟᱵᱟ ᱫᱚ ᱟᱹᱜᱩ ᱠᱮᱫᱟᱭ, ᱥᱟᱭᱠᱮᱞ ᱛᱮ ᱟᱹᱜᱩᱭᱮᱫᱟᱭ ᱛᱚ, ᱩᱱᱤ ᱫᱚ ᱰᱷᱮᱨ ᱜᱮ ᱟᱹᱜᱩ ᱠᱮᱫᱟ, ᱟᱹᱰᱤ ᱩᱥᱛᱟᱹᱨ ᱜᱮ᱾ ᱫᱤᱭᱮ ᱥᱳᱱᱟᱭ ᱨᱟᱜ ᱫᱟ, 1ᱴᱟ ᱵᱟᱡᱟᱣ ᱠᱟᱱᱟ, 1ᱴᱟ ᱯᱟᱨᱚᱢ ᱠᱟᱫᱟᱭ᱾ ᱫᱤᱭᱮ ᱚᱲᱟᱜ ᱤᱧ ᱟᱹᱜᱩᱭᱟ ᱥᱮᱧ ᱪᱤᱠᱟᱹᱭᱮᱭᱟ, ᱠᱤᱱᱛᱩ ᱟᱡ ᱵᱩᱰᱤ ᱛᱟᱹᱠᱤᱱ ᱦᱚᱞᱟ ᱞᱮᱠᱟᱜᱮ ᱢᱮᱨᱚᱢ ᱠᱤᱱ ᱜᱩᱯᱤᱭᱮᱫ ᱠᱚᱣᱟ, ᱜᱩᱯᱤ ᱵᱚᱞᱛᱮ ᱪᱟᱹᱲᱭᱟᱹᱣ ᱠᱟᱜ ᱠᱚᱣᱟ ᱠᱤᱱ ᱟᱨ ᱦᱩᱲᱩ ᱠᱤᱱ ᱛᱚᱞ ᱫᱟ᱾ ᱟᱨ ᱪᱮᱫ ᱤᱧ ᱢᱮᱛᱟ ᱯᱮᱭᱟ, ᱢᱟᱱᱮ ᱢᱤᱫ ᱫᱷᱟᱣ ᱦᱚᱸ ᱵᱟᱹᱧ ᱡᱤᱨᱟᱹᱣ ᱠᱟᱱᱟ᱾ ᱦᱟᱱᱮ ᱪᱮᱫ ᱤᱧ ᱞᱟᱜᱟᱣ ᱠᱟᱱᱟ ᱟᱹᱜᱩ 11ᱴᱟ ᱠᱷᱚᱱ, ᱢᱟᱱᱮ ᱠᱟᱹᱴᱤᱡ ᱦᱚᱸ ᱵᱟᱹᱧ ᱫᱩᱲᱩᱵ ᱠᱟᱱᱟ᱾ ᱠᱟᱨᱚᱱ ᱫᱚ ᱦᱩᱭᱩᱜ ᱠᱟᱱᱟ, ᱚᱲᱟᱜ ᱨᱮ ᱪᱮᱫ ᱤᱧ ᱫᱩᱲᱩᱵᱼᱟ, ᱥᱳᱱᱟ ᱜᱮ ᱢᱟᱴᱷ ᱨᱮ ᱢᱮᱱᱟᱭᱟ, ᱤᱱᱟᱹ ᱦᱚᱛᱮᱡ ᱛᱮ ᱵᱟᱹᱧ ᱫᱩᱲᱩᱵ ᱠᱟᱱᱟ᱾ ᱵᱟᱠᱷᱟᱱ ᱫᱚ ᱚᱠᱚᱭ ᱵᱟᱭ ᱪᱟᱹᱭᱟ ᱡᱮ ᱠᱟᱹᱢᱤ ᱨᱤᱧ ᱯᱷᱟᱸᱠᱤ ᱢᱟ, ᱦᱮᱸ ᱵᱟᱝ ᱥᱮ? ᱠᱟᱹᱴᱤᱡ ᱫᱩᱲᱩᱵ ᱞᱮᱱᱠᱷᱟᱱ ᱜᱮᱛᱚ ᱵᱷᱟᱜᱮ᱾ ᱠᱤᱱᱛᱩ ᱥᱳᱱᱟ ᱦᱚᱛᱮᱡ ᱛᱮᱜᱮ ᱵᱟᱹᱧ ᱡᱤᱨᱟᱹᱣ ᱠᱟᱱᱟ, ᱮᱠᱟᱞ ᱛᱮ ᱟᱫᱚ ᱚᱲᱟᱜ ᱤᱧ ᱟᱹᱜᱩᱭᱮᱭᱟ᱾ ᱟᱨ ᱟᱹᱰᱤ ᱩᱥᱛᱟᱹᱨ ᱵᱟᱡᱟᱜ ᱠᱟᱱᱟ, ᱦᱟᱞᱠᱟ ᱠᱚᱨᱮ ᱛᱩᱯᱩᱭᱮ ᱦᱩᱭᱩᱜᱼᱟ, ᱵᱟᱝᱠᱷᱟᱱ ᱫᱚ ᱢᱟᱸᱫᱟ ᱡᱚᱴᱟᱣᱟᱭᱟ ᱱᱟᱜ ᱠᱷᱟᱱ 2ᱴᱟ 3ᱴᱟ ᱞᱮᱠᱷᱟᱱ᱾ ᱟᱨ ᱵᱟᱝᱠᱷᱟᱱ ᱫᱚ ᱛᱤ ᱡᱟᱸᱜᱟ ᱵᱚ ᱥᱟᱯᱷᱟᱭ ᱛᱟᱭᱟ, ᱮᱢᱱᱤ ᱛᱮᱜᱮ ᱫᱚᱢᱮ ᱨᱮᱭᱟᱲ ᱵᱩᱡᱷᱟᱹᱜ ᱠᱟᱱᱟ᱾ ᱟᱨ ᱚᱱᱟ ᱠᱚᱨᱮ ᱫᱚ ᱛᱩᱲᱤ ᱠᱚᱠᱚ ᱮᱨ ᱟᱠᱟᱫᱟ ᱱᱚᱜᱼᱚᱭ᱾ ᱱᱚᱣᱟ ᱠᱚᱨᱮ ᱦᱳᱲᱳ ᱠᱚᱫᱚ ᱟᱹᱣᱨᱤ ᱠᱚ ᱤᱫᱤᱭᱟ, ᱠᱤᱱᱛᱩ ᱛᱩᱲᱤ ᱠᱚᱫᱚ ᱠᱚ ᱮᱨ ᱠᱮᱫᱟ᱾ ᱠᱚ ᱮᱨ ᱠᱟᱫᱟ, ᱟᱞᱮ ᱦᱚᱸᱞᱮ ᱮᱨ ᱠᱟᱫᱟ᱾ ᱟᱞᱮ ᱛᱮᱦᱮᱧ ᱡᱟᱦᱟᱸ ᱴᱷᱮᱱ ᱞᱮ ᱟᱹᱜᱩᱭᱮᱫᱟ, ᱚᱱᱟ ᱠᱷᱮᱛ ᱨᱮᱦᱚᱸ ᱛᱩᱲᱤ ᱞᱮ ᱮᱨ ᱠᱟᱫᱟ᱾ ᱟᱨ ᱪᱮᱫ ᱤᱧ ᱢᱮᱛᱟ ᱯᱮᱭᱟ, ᱦᱳᱲᱳ ᱟᱹᱜᱩ ᱫᱚ ᱢᱩᱠᱷᱮᱨ ᱠᱟᱛᱷᱟ ᱫᱚ ᱵᱟᱝ ᱠᱟᱱᱟ᱾ ᱡᱟᱦᱟᱸᱭ ᱠᱚ ᱟᱹᱜᱩᱭᱟ, ᱩᱱᱠᱩ ᱜᱮᱠᱚ ᱵᱩᱡᱟ, ᱵᱟᱝ ᱥᱮ? ᱛᱤᱱᱟᱹᱜ ᱡᱳᱨ ᱦᱟᱢᱟᱞ᱾ ᱟᱨ ᱱᱮᱛᱟᱨ ᱫᱚ ᱦᱚᱪᱪᱷᱮ, ᱢᱟᱱᱮ, ᱦᱚᱲ ᱫᱤᱯᱤᱞ ᱜᱮ ᱵᱟᱠᱚ ᱫᱤᱯᱤᱞ ᱮᱫᱟ, ᱵᱮᱥᱤᱨ ᱵᱷᱟᱜᱽ ᱜᱟᱹᱲᱤ ᱠᱚᱛᱮ ᱜᱮᱠᱚ ᱟᱹᱜᱩᱭᱮᱫᱟ᱾ ᱟᱨ ᱟᱞᱮ ᱫᱚ ᱮᱢᱚᱱ ᱥᱮ, ᱢᱟᱱᱮ, ᱜᱟᱹᱲᱤ ᱠᱚ ᱵᱟᱝ ᱵᱚᱞᱚᱱ ᱜᱮᱭᱟ ᱢᱟᱴᱷ ᱵᱷᱤᱛᱨᱤ ᱨᱮ, ᱤᱱᱟᱹ ᱦᱚᱛᱮᱡ ᱛᱮ ᱢᱤᱫᱴᱮᱡ ᱜᱮ ᱥᱚᱢᱚᱥᱥᱟ ᱛᱟᱞᱮ᱾ ᱚᱱᱟ ᱦᱚᱛᱮᱡ ᱛᱮ, ᱢᱟᱱᱮ, ᱫᱤᱯᱤᱞ ᱠᱟᱛᱮ ᱜᱮ ᱤᱫᱤ ᱦᱩᱭᱩᱜ ᱛᱟᱞᱮᱭᱟ᱾ ᱟᱨ ᱯᱨᱟᱭ ᱜᱮᱠᱚ ᱤᱨ ᱪᱟᱵᱟ ᱟᱠᱟᱫᱟ, ᱚᱱᱟ ᱠᱚᱨᱮ ᱢᱤᱫ ᱵᱟᱨ ᱢᱮᱱᱟᱜ ᱛᱟᱠᱚ ᱜᱮ, ᱮᱸᱰᱮ ᱠᱷᱟᱱ ᱜᱮ ᱪᱟᱵᱟᱜ ᱛᱟᱠᱚᱣᱟ᱾ ᱢᱟᱱᱮ, ᱱᱚᱣᱟ ᱫᱷᱟᱨᱮ ᱨᱮᱱᱟᱜ ᱢᱟᱴᱷ ᱨᱮᱫᱚ ᱯᱨᱟᱭ ᱜᱮ ᱪᱟᱵᱟᱜᱼᱟ᱾ ᱫᱟᱜ ᱠᱷᱮᱛ ᱥᱮᱫ ᱠᱟᱹᱴᱤᱡ ᱢᱮᱱᱟᱜ ᱜᱮᱭᱟ, ᱢᱟᱱᱮ, ᱟᱞᱮᱭᱟᱜ ᱠᱮᱱᱮᱞ ᱞᱟᱛᱟᱨ ᱥᱮᱫ, ᱚᱱᱛᱮ ᱟᱞᱮ ᱦᱚᱸ ᱟᱹᱣᱨᱤ ᱞᱮ ᱤᱨ ᱛᱟᱞᱮᱭᱟ, ᱚᱱᱛᱮ ᱞᱮ ᱤᱨ ᱞᱮᱠᱷᱟᱱ ᱜᱮ, ᱢᱟᱱᱮ, ᱪᱟᱵᱟ᱾ ᱠᱤᱱᱛᱩ ᱮᱠᱷᱚᱱᱳ ᱵᱚᱦᱩ ᱢᱮᱱᱟᱜ ᱜᱮᱭᱟ, ᱪᱟᱵᱟ ᱨᱮᱱᱟᱜ ᱜᱚᱞᱯᱷᱚ ᱫᱚ ᱮᱠᱷᱚᱱᱳ ᱟᱹᱣᱨᱤ᱾ ᱟᱨ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾